ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱤᱛᱚᱜ ᱜᱟᱞᱢᱟᱨᱟᱣ ᱛᱮᱱᱟᱜ ᱡᱟᱦᱟᱸ ᱴᱚᱯᱤᱠ ᱫᱚ ᱠᱟᱱᱟ, ᱱᱚᱰᱮ ᱵᱚᱱ ᱧᱮᱞ ᱧᱟᱢ ᱮᱫᱟ ᱥᱟᱱᱛᱟᱲᱤ ᱴᱮᱴ ᱵᱤᱱᱤᱰ 2023, ᱰᱤᱥᱮᱢᱵᱚᱨ 24/12/2023 ᱥᱟᱞ ᱨᱮ ᱡᱟᱦᱟᱸ ᱵᱤᱱᱤᱰ ᱦᱩᱭᱩᱜ ᱠᱟᱫᱟ, ᱴᱮᱴ ᱯᱚᱨᱤᱠᱠᱷᱟ, ᱚᱱᱟ ᱨᱮᱱᱟᱜ ᱡᱟᱦᱟᱸ ᱥᱟᱱᱛᱟᱲᱤ ᱯᱮᱰᱟᱜᱚᱜᱤ ᱠᱩᱠᱞᱤ ᱛᱮᱞᱟ ᱟᱠᱷᱲᱟ, ᱱᱚᱣᱟ ᱠᱩᱠᱞᱤ ᱛᱮᱞᱟ ᱟᱠᱷᱲᱟ ᱨᱮᱵᱚᱱ ᱜᱟᱞᱢᱟᱨᱟᱣᱟ᱾ ᱱᱤᱛᱚᱜ ᱱᱚᱰᱮ ᱵᱚᱱ ᱧᱮᱞᱟ ᱯᱳᱭᱞᱳ ᱠᱩᱠᱞᱤ ᱱᱚᱰᱮ ᱪᱮᱫ ᱢᱮᱱᱟᱜ ᱠᱟᱫᱟ, ᱡᱮ ᱠᱷᱟᱹᱞᱤ ᱢᱟᱹᱱᱢᱤ ᱜᱤᱫᱽᱨᱟᱹ ᱡᱟᱱᱟᱢ ᱛᱚᱨᱟ ᱯᱟᱹᱨᱥᱤ ᱥᱮᱬᱟ ᱨᱮᱱᱟᱜ ᱠᱷᱚᱢᱚᱛᱟ ᱨᱮᱱ ᱚᱫᱷᱤᱠᱟᱨᱤ, ᱚᱠᱚᱭᱮ ᱢᱮᱱ ᱟᱠᱟᱫᱟ? ᱦᱮᱸᱥᱮ, ᱟᱵᱚ ᱱᱚᱣᱟ ᱫᱷᱟᱹᱨᱛᱤ ᱡᱟᱠᱟᱛ ᱨᱮᱱ ᱮᱠᱢᱟᱛᱨᱚ ᱢᱟᱹᱱᱢᱤ ᱜᱮ ᱪᱤᱠᱟᱹᱭᱟᱠᱚ, ᱨᱚᱲ ᱫᱟᱲᱮᱭᱟᱜᱼᱟ ᱠᱚ᱾ ᱮᱴᱟᱜ ᱟᱫᱚ ᱡᱟᱦᱟᱸ ᱛᱤᱱᱟᱹᱜ ᱡᱤᱭᱟᱹᱞᱤ ᱢᱮᱱᱟᱜ ᱟᱠᱟᱫ ᱠᱚᱣᱟ, ᱟᱵᱚ ᱞᱮᱠᱟ ᱫᱚ ᱠᱤᱱᱛᱩ ᱥᱮ ᱢᱟᱹᱱᱢᱤ ᱞᱮᱠᱟ ᱫᱚ ᱠᱤᱱᱛᱩ ᱵᱟᱝ ᱠᱚ ᱨᱚᱲ ᱫᱟᱲᱮᱭᱟᱜᱼᱟ᱾ ᱟᱠᱚᱣᱟᱜ ᱟᱠᱚᱣᱟᱜ ᱯᱟᱹᱨᱥᱤ ᱞᱮᱠᱟᱛᱮ ᱠᱚ ᱨᱚᱲ ᱫᱟᱲᱮᱭᱟᱜᱼᱟ, ᱟᱠᱚᱣᱟᱜ ᱟᱠᱚᱣᱟᱜ ᱡᱟᱦᱟᱸ ᱯᱟᱹᱨᱥᱤ ᱨᱮᱱᱟᱜ ᱵᱷᱟᱥᱟ ᱢᱮᱱᱟᱜ ᱛᱟᱠᱚᱣᱟ, ᱥᱮ ᱚᱱᱟ ᱞᱮᱠᱟᱛᱮ ᱠᱚ ᱨᱚᱲ ᱫᱟᱲᱮᱭᱟᱜᱼᱟ, ᱠᱤᱱᱛᱩ ᱟᱵᱚ ᱞᱮᱠᱟ ᱫᱚ ᱠᱤᱱᱛᱩ ᱮᱴᱟᱜ ᱢᱟᱹᱱᱢᱤ, ᱡᱤᱭᱟᱹᱞᱤ ᱫᱚ ᱵᱟᱝ ᱠᱚ ᱨᱚᱲ ᱫᱟᱲᱮᱭᱟᱜᱼᱟ᱾ ᱱᱚᱣᱟ ᱚᱠᱛᱚ ᱫᱚ ᱚᱠᱚᱭᱮ ᱢᱮᱱ ᱟᱠᱟᱫᱟ? ᱚᱯᱥᱮᱱ ᱚ ᱨᱮ ᱢᱮᱱᱟᱭ ᱠᱟᱫᱮᱭᱟᱭ ᱵᱞᱩᱢᱯᱷᱤᱞᱰ, ᱟᱨ ᱨᱮ ᱢᱮᱱᱟᱭ ᱠᱟᱫᱮᱭᱟ ᱢᱮᱠᱞᱤᱱ, ᱟᱨ ᱤ ᱨᱮ ᱢᱮᱱᱟᱭᱟ ᱯᱤᱴᱟᱨ, ᱟᱨ ᱩ ᱨᱮ ᱢᱮᱱᱟᱭ ᱠᱟᱫᱮᱭᱟ ᱪᱚᱢᱥᱠᱤ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜᱼᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱡᱮ ᱪᱚᱢᱥᱠᱤ ᱱᱚᱣᱟ ᱠᱟᱛᱷᱟ ᱫᱚᱭ ᱞᱟᱹᱭ ᱟᱠᱟᱫᱟ᱾ ᱤᱱᱟᱹ ᱯᱚᱨᱮ ᱫᱚᱥᱟᱨ ᱠᱩᱠᱞᱤ ᱵᱚᱱ ᱧᱮᱞᱟ᱾ ᱫᱚᱥᱟᱨ ᱠᱩᱠᱞᱤ ᱪᱮᱫ ᱢᱮᱱᱟᱜ ᱟᱠᱟᱫᱟ? ᱫᱚᱥᱟᱨ ᱠᱩᱠᱞᱤ ᱨᱮ ᱱᱚᱰᱮ ᱞᱟᱹᱭ ᱫᱟᱭ ᱡᱮ ᱢᱟᱪᱮᱫ ᱢᱟᱪᱮᱫᱟᱜ, ᱦᱮᱸ, ᱢᱚᱱᱚᱥᱟᱬᱮᱥ ᱯᱟᱲᱦᱟᱣ ᱨᱮᱱᱟᱜ ᱞᱟᱹᱠᱛᱤ ᱪᱮᱫᱟᱜ? ᱢᱤᱫᱴᱟᱝ ᱢᱟᱪᱮᱫᱟᱜ ᱢᱚᱱᱚᱥᱟᱬᱮᱥ ᱯᱟᱲᱦᱟᱣ ᱨᱮᱱᱟᱜ ᱞᱟᱹᱠᱛᱤ ᱪᱮᱫᱟᱜ? ᱚᱯᱥᱮᱱ ᱚ ᱨᱮ ᱢᱮᱱᱟᱜ ᱟᱠᱟᱫᱟ ᱢᱚᱱᱚᱥᱟᱬᱮᱥ ᱵᱟᱰᱟᱭ ᱞᱟᱹᱜᱤᱫ, ᱤ ᱨᱮ ᱢᱮᱱᱟᱜ ᱟᱠᱟᱫᱟ ᱢᱚᱱᱚᱥᱟᱬᱮᱥᱤᱭᱟᱹ ᱠᱚᱣᱟᱜ ᱛᱮᱛᱮᱫ ᱵᱟᱰᱟᱭ ᱞᱟᱹᱜᱤᱫ, ᱤ ᱨᱮ ᱢᱮᱱᱟᱜ ᱟᱠᱟᱫᱟ ᱢᱚᱱᱚᱥᱟᱬᱮᱥᱤᱭᱟᱹ ᱢᱚᱛᱚ ᱟᱪᱨᱚᱱ ᱞᱟᱹᱜᱤᱫ, ᱟᱨ ᱩ ᱨᱮ ᱢᱮᱱᱟᱜ ᱟᱠᱟᱫᱟ ᱢᱚᱱᱚᱥᱟᱬᱮᱥᱤᱭᱟᱹ ᱞᱮᱠᱟᱛᱮ ᱯᱟᱲᱦᱟᱣ ᱞᱟᱹᱜᱤᱫ᱾ ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱴᱷᱤᱠ ᱛᱮᱞᱟ ᱠᱟᱱᱟ ᱥᱮ ᱥᱚᱴᱷᱤᱠ ᱞᱟᱹᱱᱟᱹᱭ ᱠᱟᱱᱟ, ᱱᱚᱣᱟ ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱵᱟᱪᱷᱟᱣ ᱛᱟᱵᱚᱱ ᱯᱮ᱾ ᱚᱱᱟ ᱞᱟᱹᱜᱤᱫ 5 ᱥᱮᱠᱮᱱᱰ ᱚᱠᱛᱚ ᱛᱟᱦᱮᱱ ᱠᱟᱱᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ, ᱡᱮ ᱢᱚᱱᱚᱥᱟᱬᱮᱥ ᱞᱮᱠᱟᱛᱮ ᱯᱟᱲᱦᱟᱣ ᱞᱟᱹᱜᱤᱫ ᱛᱮ ᱢᱤᱫᱴᱟᱝ ᱢᱟᱪᱮᱫ ᱟᱡ ᱱᱚᱣᱟ ᱢᱚᱱᱚᱥᱟᱬᱮᱥ ᱯᱟᱲᱦᱟᱣ ᱞᱟᱹᱠᱛᱤ ᱠᱟᱱ ᱛᱟᱭᱟ᱾ ᱤᱱᱟᱹ ᱯᱚᱨᱮ ᱠᱩᱠᱞᱤ ᱵᱚᱱ ᱧᱮᱞᱟ, 3 ᱱᱟᱢᱵᱟᱨ ᱠᱩᱠᱞᱤ᱾ 3 ᱱᱟᱢᱵᱟᱨ ᱠᱩᱠᱞᱤ ᱪᱮᱫ ᱮ ᱞᱟᱹᱭᱫᱟᱭ? 3 ᱱᱟᱢᱵᱟᱨ ᱠᱩᱠᱞᱤ ᱫᱚ ᱱᱚᱰᱮ ᱢᱮᱱᱟᱜ ᱟᱠᱟᱫᱟ᱾ 3 ᱱᱟᱢᱵᱟᱨ ᱠᱩᱠᱞᱤ ᱞᱟᱹᱭᱫᱟᱭ ᱡᱮ ᱯᱟᱹᱨᱥᱤ ᱪᱟᱨᱪᱟᱣ ᱛᱟᱞᱟᱛᱮ ᱪᱮᱫ ᱵᱟᱹᱲᱛᱤᱜᱼᱟ? ᱦᱮᱸ ᱥᱮ, ᱯᱟᱹᱨᱥᱤ ᱪᱟᱨᱪᱟᱣ ᱛᱟᱞᱟᱛᱮ ᱪᱮᱫ ᱵᱟᱹᱲᱛᱤᱜᱼᱟ? ᱚᱯᱥᱮᱱ ᱚ ᱨᱮ ᱢᱮᱱᱟᱜ ᱟᱠᱟᱫᱟ ᱥᱟᱵᱟᱫ ᱵᱷᱟᱱᱰᱟᱨ, ᱤ ᱨᱮ ᱢᱮᱱᱮᱛ ᱵᱷᱟᱱᱰᱟᱨ, ᱟᱨ ᱤ ᱨᱮ ᱢᱮᱱᱟᱜ ᱟᱠᱟᱫᱟ ᱫᱟᱜ ᱵᱷᱟᱱᱰᱟᱨ, ᱟᱨ ᱩ ᱨᱮ ᱢᱮᱱᱟᱜ ᱟᱠᱟᱫᱟ ᱳᱭᱛᱤᱦᱡᱽᱡᱚ ᱵᱷᱟᱱᱰᱟᱨ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱠᱟᱴᱟᱜ? ᱞᱟᱹᱭ ᱛᱟᱵᱚᱱ ᱯᱮ ᱥᱮ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱢᱮᱱᱫᱚ ᱯᱟᱹᱨᱥᱤ ᱪᱟᱨᱪᱟᱣ ᱛᱟᱞᱟᱛᱮ ᱳᱭᱛᱤᱦᱡᱽᱡᱚ ᱵᱟᱹᱲᱛᱤᱜᱼᱟ, ᱥᱮ ᱚᱱᱟ ᱯᱟᱹᱨᱥᱤ ᱨᱮᱱᱟᱜ ᱳᱭᱛᱤᱦᱡᱽᱡᱚ ᱵᱟᱹᱲᱛᱤᱜᱼᱟ᱾ ᱱᱚᱣᱟ ᱚᱯᱥᱮᱱ ᱱᱟᱢᱵᱟᱨ ᱩ ᱨᱮᱱᱟᱜ ᱚᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱤᱱᱟᱹ ᱯᱚᱨᱮ ᱠᱩᱠᱞᱤ, 4 ᱱᱟᱢᱵᱟᱨ ᱠᱩᱠᱞᱤ ᱵᱚᱱ ᱧᱮᱞᱟ᱾ 4 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ ᱡᱮ ᱥᱚᱵᱫᱟᱠᱨᱚᱢᱤᱠ, ᱥᱟᱵᱟᱫᱠᱨᱚᱢᱤᱠ, ᱚᱱᱟ ᱥᱟᱵᱟᱫᱠᱨᱚᱢᱤᱠ ᱯᱟᱱᱛᱷᱟ ᱨᱮᱱᱟᱜ ᱩᱨᱜᱟᱹᱱ, ᱦᱮᱸ ᱥᱮ, ᱥᱟᱵᱟᱫᱠᱨᱚᱢᱤᱠ ᱯᱟᱱᱛᱷᱟ ᱨᱮᱱᱟᱜ ᱩᱨᱜᱟᱹᱱ ᱪᱮᱫ ᱞᱟᱹᱭ ᱫᱟᱭ? ᱠᱚᱛᱚᱠ ᱜᱩᱞᱟᱹ ᱥᱟᱵᱟᱫ ᱟᱛᱮᱫ ᱟᱞᱳᱪᱚᱱᱟ, ᱟᱨ ᱢᱮᱱᱟᱜ ᱟᱠᱟᱫᱟ ᱥᱟᱵᱟᱫ ᱨᱮᱱᱟᱜ ᱵᱟᱱᱟᱱ ᱟᱛᱮ ᱟᱞᱳᱪᱚᱱᱟ, ᱤ ᱨᱮ ᱢᱮᱱᱟᱜ ᱟᱠᱟᱫᱟ ᱥᱟᱵᱟᱫ ᱨᱮᱱᱟᱜ ᱵᱮᱣᱦᱟᱨ ᱟᱛᱮ ᱟᱞᱳᱪᱚᱱᱟ, ᱟᱨ ᱩ ᱨᱮ ᱢᱮᱱᱟᱜ ᱟᱠᱟᱫᱟ ᱥᱟᱵᱟᱫ ᱨᱮᱱᱟᱜ ᱯᱨᱚᱛᱤᱠ, ᱵᱟᱱᱟᱱ, ᱩᱪᱪᱟᱨᱚᱱ, ᱵᱮᱣᱦᱟᱨ ᱟᱛᱮᱫ ᱟᱞᱳᱪᱚᱱᱟ᱾ ᱱᱚᱣᱟ ᱚᱸᱰᱮᱱᱟᱜ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱚᱠᱟᱴᱟᱜ ᱠᱟᱱᱟ, ᱚᱯᱥᱮᱱ ᱵᱟᱪᱷᱟᱣ ᱛᱟᱵᱚᱱ ᱯᱮ᱾ ᱢᱮᱱᱫᱚ ᱥᱟᱵᱟᱫ ᱠᱨᱚᱢᱤᱠ ᱯᱟᱱᱛᱷᱟ ᱨᱮᱱᱟᱜ ᱩᱨᱜᱟᱹᱱ ᱫᱚ, ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱡᱮ ᱚᱯᱥᱮᱱ ᱱᱟᱢᱵᱟᱨ ᱩ ᱨᱮᱱᱟᱜ ᱢᱮᱱᱫᱚ ᱪᱮᱫ ᱞᱟᱹᱭᱫᱟᱭ ᱡᱮ ᱥᱟᱵᱟᱫ ᱨᱮᱱᱟᱜ ᱯᱨᱚᱛᱤᱠ, ᱵᱟᱱᱟᱱ, ᱩᱪᱪᱟᱨᱚᱱ, ᱵᱮᱣᱦᱟᱨ ᱟᱛᱮ ᱟᱞᱳᱪᱚᱱᱟ ᱦᱩᱭᱩᱜ ᱠᱟᱱᱟ ᱥᱚᱵᱫᱟᱠᱨᱚᱢᱤᱠ ᱯᱟᱱᱛᱷᱟ ᱨᱮᱱᱟᱜ ᱩᱨᱜᱟᱹᱱ ᱥᱮ ᱵᱳᱭᱥᱤᱥᱴᱚ ᱠᱟᱱᱟ᱾ ᱤᱱᱟᱹ ᱯᱚᱨᱮ ᱡᱟᱦᱟᱸ 5 ᱱᱟᱢᱵᱟᱨ ᱠᱩᱠᱞᱤ ᱵᱚᱱ ᱧᱮᱞᱟ᱾ 5 ᱱᱟᱢᱵᱟᱨ ᱠᱩᱠᱞᱤ ᱨᱮ ᱢᱮᱱᱟᱜ ᱟᱠᱟᱫᱟ, 5 ᱱᱟᱢᱵᱟᱨ ᱠᱩᱠᱞᱤ ᱨᱮ ᱢᱮᱱᱟᱜ ᱟᱠᱟᱫᱟ ᱯᱟᱹᱨᱥᱤ ᱫᱚᱠᱷᱚᱛᱟ ᱨᱮᱱᱟᱜ ᱚᱞ ᱟᱨ ᱯᱟᱲᱦᱟᱣ ᱛᱟᱞᱟᱨᱮ ᱯᱟᱹᱨᱥᱤ ᱨᱮᱭᱟᱜ ᱡᱟᱦᱟᱸ ᱨᱩᱯ ᱥᱚᱫᱚᱨᱚᱜᱼᱟ, ᱦᱮᱸ ᱥᱮ, ᱯᱟᱹᱨᱥᱤ ᱫᱚᱠᱷᱚᱛᱟ ᱨᱮᱱᱟᱜ ᱚᱞ ᱟᱨ ᱯᱟᱲᱦᱟᱣ ᱛᱟᱞᱟᱨᱮ ᱯᱟᱹᱨᱥᱤ ᱨᱮᱱᱟᱜ ᱡᱟᱦᱟᱸ ᱨᱩᱯ ᱥᱚᱫᱚᱨᱚᱜᱼᱟ᱾ ᱚᱯᱥᱮᱱ ᱚ ᱨᱮ ᱢᱮᱱᱟᱜ ᱟᱠᱟᱫᱟ ᱡᱮ ᱯᱟᱹᱨᱥᱤ ᱨᱮᱱᱟᱜ ᱫᱨᱤᱥᱴᱤ ᱱᱤᱨᱵᱷᱚᱨ ᱨᱩᱯ, ᱟ ᱨᱮ ᱢᱮᱱᱟᱜ ᱟᱠᱟᱫᱟ ᱯᱟᱹᱨᱥᱤ ᱨᱮᱱᱟᱜ ᱫᱷᱚᱱᱤᱢᱚᱭ ᱨᱩᱯ, ᱟᱨ ᱤ ᱨᱮ ᱢᱮᱱᱟᱜ ᱟᱠᱟᱫᱟ ᱯᱟᱹᱨᱥᱤ ᱨᱮᱱᱟᱜ ᱫᱨᱤᱥᱴᱤ ᱱᱤᱨᱵᱷᱚᱨ ᱟᱨ ᱫᱷᱚᱱᱤᱢᱚᱭ ᱨᱩᱯ, ᱟᱨ ᱩ ᱨᱮ ᱢᱮᱱᱟᱜ ᱟᱠᱟᱫᱟ ᱚᱠᱟ ᱦᱚᱸ ᱵᱟᱝ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱮ ᱥᱚᱴᱷᱤᱠ ᱛᱮᱞᱟ ᱵᱟᱪᱷᱟᱣ ᱛᱟᱵᱚᱱ ᱯᱮ᱾ ᱯᱟᱹᱨᱥᱤ ᱫᱚᱠᱷᱚᱛᱟ ᱨᱮᱱᱟᱜ ᱚᱞ ᱟᱨ ᱯᱟᱲᱦᱟᱣ ᱛᱟᱞᱟᱨᱮ ᱯᱟᱹᱨᱥᱤ ᱨᱮᱱᱟᱜ ᱡᱟᱦᱟᱸ ᱨᱩᱯ ᱥᱚᱫᱚᱨᱚᱜᱼᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ, ᱡᱮ ᱯᱟᱹᱨᱥᱤ ᱨᱮᱱᱟᱜ ᱫᱨᱤᱥᱴᱤ ᱱᱤᱨᱵᱷᱚᱨ ᱨᱩᱯ, ᱦᱮᱸ ᱥᱮ, ᱯᱟᱹᱨᱥᱤ ᱨᱮᱱᱟᱜ ᱫᱨᱤᱥᱴᱤ ᱱᱤᱨᱵᱷᱚᱨ ᱨᱩᱯ ᱚᱯᱥᱮᱱ ᱚ ᱨᱮᱱᱟᱜ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱠᱟᱱᱟ᱾ ᱤᱱᱟᱹ ᱯᱚᱨ ᱠᱩᱠᱞᱤ ᱱᱟᱢᱵᱟᱨ 6 ᱨᱮᱵᱚᱱ ᱧᱮᱞᱟ᱾ ᱠᱩᱠᱞᱤ ᱱᱟᱢᱵᱟᱨ 6 ᱪᱮᱫ ᱞᱟᱹᱭᱫᱟᱭ ᱡᱮ ᱚᱵᱚᱨᱳᱦᱤ ᱯᱟᱱᱛᱷᱟ ᱨᱮᱱᱟᱜ ᱩᱨᱜᱟᱹᱱ᱾ ᱚᱵᱚᱨᱳᱦᱤ ᱯᱟᱱᱛᱷᱟ ᱨᱮᱱᱟᱜ ᱩᱨᱜᱟᱹᱱ ᱪᱮᱫ ᱠᱟᱱᱟ? ᱡᱮ ᱚᱯᱥᱮᱱ ᱚ ᱨᱮ ᱢᱮᱱᱟᱜ ᱠᱟᱫᱟ ᱯᱟᱹᱨᱥᱤ ᱨᱚᱱᱚᱲᱮ ᱚᱱᱩᱥᱚᱨᱚᱱᱟ, ᱟ ᱨᱮ ᱢᱮᱱᱟᱜ ᱠᱟᱫᱟ ᱨᱚᱱᱚᱲ ᱯᱟᱹᱨᱥᱤ ᱚᱱᱩᱥᱚᱨᱚᱱᱟ, ᱤ ᱨᱮ ᱢᱮᱱᱟᱜ ᱠᱟᱫᱟ ᱜᱤᱫᱽᱨᱟᱹ ᱯᱚᱠᱠᱷᱮ ᱩᱯᱚᱡᱳᱜᱤ, ᱟᱨ ᱩ ᱨᱮ ᱢᱮᱱᱟᱜ ᱠᱟᱫᱟ ᱨᱚᱱᱚᱲ ᱯᱟᱲᱦᱟᱣ ᱟᱠᱚᱨᱥᱚᱱᱚᱜᱼᱟ, ᱨᱚᱱᱚᱲ ᱯᱟᱲᱦᱟᱣ ᱟᱠᱚᱨᱥᱚᱱᱚᱜᱼᱟ᱾ ᱱᱚᱣᱟ ᱨᱮᱱᱟᱜ ᱥᱚᱴᱷᱤᱠ ᱛᱮᱞᱟ ᱥᱮ ᱥᱚᱴᱷᱤᱠ ᱚᱯᱥᱮᱱ ᱚᱠᱟᱴᱟᱜ ᱠᱟᱱᱟ, ᱵᱟᱪᱷᱟᱣ ᱛᱟᱵᱚᱱ ᱯᱮ᱾ ᱢᱮᱱᱫᱚ ᱠᱩᱠᱞᱤ ᱱᱟᱢᱵᱟᱨ 6 ᱨᱮᱱᱟᱜ ᱡᱟᱦᱟᱸ ᱚᱵᱚᱨᱳᱦᱤ ᱯᱟᱱᱛᱷᱟ ᱨᱮᱱᱟᱜ ᱩᱨᱜᱟᱹᱱ ᱫᱚ ᱚᱠᱟᱴᱟᱜ ᱠᱟᱱᱟ? ᱱᱚᱣᱟ ᱥᱚᱴᱷᱤᱠ ᱚᱯᱥᱮᱱ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ, ᱡᱮ ᱢᱮᱱᱫᱚ ᱯᱟᱹᱨᱥᱤ ᱨᱚᱱᱚᱲᱮ ᱚᱱᱩᱥᱚᱨᱚᱱᱟ᱾ ᱯᱟᱹᱨᱥᱤ ᱨᱚᱱᱚᱲᱮ ᱚᱱᱩᱥᱚᱨᱚᱱᱟ᱾ ᱚᱵᱚᱨᱳᱦᱤ ᱯᱟᱱᱛᱷᱟ ᱨᱮᱱᱟᱜ ᱩᱨᱜᱟᱹᱱ ᱫᱚ ᱯᱟᱹᱨᱥᱤ ᱨᱚᱱᱚᱲᱮ ᱚᱱᱩᱥᱚᱨᱚᱱᱟ, ᱚᱯᱥᱮᱱ ᱱᱟᱢᱵᱟᱨ ᱚ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 7 ᱨᱮᱵᱚᱱ ᱧᱮᱞᱟ᱾ ᱠᱩᱠᱞᱤ ᱱᱟᱢᱵᱟᱨ 7 ᱨᱮ ᱪᱮᱫ ᱢᱮᱱᱟᱜ ᱟᱠᱟᱫᱟ? ᱠᱩᱠᱞᱤ ᱱᱟᱢᱵᱟᱨ 7 ᱨᱮ ᱪᱮᱫ ᱞᱟᱹᱭᱫᱟᱭ? ᱵᱤᱥᱮᱥ ᱪᱟᱦᱤᱫᱟᱣᱟᱱ ᱯᱟᱹᱴᱷᱩᱣᱟᱹ ᱠᱚ ᱞᱟᱹᱜᱤᱫ ᱢᱟᱪᱮᱫ ᱪᱮᱫ ᱵᱮᱵᱚᱥᱛᱷᱟᱭᱟᱭ? ᱵᱤᱥᱮᱥ ᱪᱟᱦᱤᱫᱟᱣᱟᱱ ᱯᱟᱹᱴᱷᱩᱣᱟᱹ ᱠᱚ ᱞᱟᱹᱜᱤᱫ ᱢᱟᱪᱮᱫ ᱪᱮᱫ ᱮ ᱵᱮᱵᱚᱥᱛᱷᱟᱭᱟ? ᱢᱮᱱᱫᱚ ᱠᱟᱬᱟ ᱠᱷᱚᱲᱫᱟ ᱥᱮ ᱡᱟᱦᱟᱸ ᱫᱚ ᱵᱤᱠᱚᱞᱟᱝᱜᱚᱱ, ᱚᱱᱠᱟᱱ ᱯᱟᱹᱴᱷᱩᱣᱟᱹ ᱠᱚ ᱞᱟᱹᱜᱤᱫ ᱛᱮ ᱢᱟᱪᱮᱫ ᱪᱮᱫ ᱵᱮᱵᱚᱥᱛᱷᱟᱭᱟ? ᱚᱯᱥᱮᱱ ᱚ ᱨᱮ ᱢᱮᱱᱟᱜ ᱟᱠᱟᱫᱟ ᱡᱮ ᱩᱱᱠᱩ ᱥᱟᱱᱟᱢ ᱯᱟᱹᱴᱷᱩᱣᱟᱹᱭ ᱮᱲᱟᱣ ᱠᱚᱣᱟ᱾ ᱚᱯᱥᱮᱱ ᱟ ᱢᱮᱱᱟᱜ ᱟᱠᱟᱫᱟ ᱵᱤᱥᱮᱥ ᱵᱤᱫᱽᱫᱟᱹᱜᱟᱲ ᱨᱮ ᱱᱤᱨᱫᱮᱥ ᱮ ᱮᱢᱟ᱾ ᱟᱨ ᱩ ᱨᱮ ᱢᱮᱱᱟᱜ ᱟᱠᱟᱫᱟ ᱱᱩᱠᱩ ᱞᱟᱹᱜᱤᱫ ᱩᱯᱚᱡᱩᱠᱛᱚ ᱥᱤᱠᱷᱚᱱ ᱯᱟᱱᱛᱷᱟᱭ ᱚᱵᱚᱞᱚᱢᱵᱚᱱᱟ᱾ ᱟᱨ ᱩ ᱨᱮ ᱢᱮᱱᱟᱜ ᱟᱠᱟᱫᱟ ᱱᱩᱠᱩ ᱪᱮᱛᱟᱱ ᱨᱮ ᱠᱷᱟᱹᱞᱤ ᱥᱚᱦᱟᱱᱩᱵᱷᱩᱛᱤ ᱩᱫᱩᱜᱟᱭ ᱥᱮ ᱫᱟᱭᱟ ᱫᱩᱞᱟᱹᱲᱮ ᱩᱫᱩᱜᱟ᱾ ᱠᱩᱠᱞᱤ ᱱᱟᱢᱵᱟᱨ 7 ᱨᱮᱱᱟᱜ ᱥᱚᱴᱷᱤᱠ ᱛᱮᱞᱟ ᱥᱮ ᱥᱚᱴᱷᱤᱠ ᱚᱯᱥᱮᱱ ᱵᱟᱪᱷᱟᱣ ᱛᱟᱵᱚᱱ ᱯᱮ᱾ ᱱᱚᱣᱟ ᱞᱟᱹᱜᱤᱫ 5 ᱥᱮᱠᱮᱱᱰ ᱴᱟᱭᱤᱢ ᱛᱟᱦᱮᱱ ᱠᱟᱱᱟ᱾ ᱢᱮᱱᱫᱚ ᱠᱩᱠᱞᱤ ᱱᱟᱢᱵᱟᱨ 7 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ᱾ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ᱾ ᱢᱮᱱᱫᱚ ᱵᱤᱥᱮᱥ ᱪᱟᱦᱤᱫᱟᱣᱟᱱ ᱯᱟᱹᱴᱷᱩᱣᱟᱹ ᱠᱚ ᱞᱟᱹᱜᱤᱫ ᱢᱟᱪᱮᱫ ᱫᱚ ᱱᱩᱠᱩ ᱜᱤᱫᱽᱨᱟᱹ ᱩᱯᱚᱡᱩᱠᱛᱚ ᱥᱤᱠᱷᱚᱱ ᱯᱟᱱᱛᱷᱟ ᱚᱵᱚᱞᱚᱢᱵᱚᱱᱟ, ᱚᱱᱟ ᱞᱟᱹᱜᱤᱫ ᱛᱮ ᱵᱮᱵᱚᱥᱛᱷᱟᱭ ᱦᱟᱛᱟᱣᱟ᱾ ᱚᱯᱥᱮᱱ ᱤ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨ ᱠᱩᱠᱞᱤ ᱱᱟᱢᱵᱟᱨ 8 ᱨᱮᱵᱚᱱ ᱧᱮᱞᱟ ᱡᱮ ᱚᱠᱟ ᱡᱚᱱᱛᱚᱨ ᱦᱚᱲᱢᱚ ᱨᱮᱱᱟᱜ ᱠᱟᱛᱷᱟ ᱨᱚᱲ ᱞᱟᱹᱜᱤᱫ ᱮ ᱞᱟᱹᱠᱛᱤᱭᱟ? ᱚᱯᱥᱮᱱ ᱚ ᱨᱮ ᱢᱮᱱᱟᱜ ᱟᱠᱟᱫᱟ ᱵᱟᱠ ᱡᱚᱱᱛᱚᱨ, ᱟ ᱨᱮ ᱢᱮᱱᱟᱜ ᱟᱠᱟᱫᱟ ᱵᱚᱦᱚᱜ, ᱤ ᱨᱮ ᱢᱮᱱᱟᱜ ᱟᱠᱟᱫᱟ ᱟᱸᱡᱚᱢ ᱡᱚᱱᱛᱚᱨ, ᱟᱨ ᱩ ᱨᱮ ᱢᱮᱱᱟᱜ ᱟᱠᱟᱫᱟ ᱮᱴᱟᱜ ᱡᱚᱱᱛᱚᱨ᱾ ᱚᱠᱟ ᱡᱚᱱᱛᱚᱨ ᱦᱚᱲᱢᱚ ᱨᱮᱱᱟᱜ ᱠᱟᱛᱷᱟ ᱨᱚᱲ ᱞᱟᱹᱜᱤᱫ ᱞᱟᱹᱠᱛᱤᱜᱼᱟ? ᱚᱯᱥᱮᱱ ᱚ ᱨᱮ ᱢᱮᱱᱟᱜ ᱟᱠᱟᱫᱟ ᱵᱟᱠ ᱡᱚᱱᱛᱚᱨ, ᱟ ᱨᱮ ᱢᱮᱱᱟᱜ ᱟᱠᱟᱫᱟ ᱵᱚᱦᱚᱜ, ᱟᱨ ᱤ ᱨᱮ ᱢᱮᱱᱟᱜ ᱟᱠᱟᱫᱟ ᱟᱸᱡᱚᱢ ᱡᱚᱱᱛᱚᱨ, ᱟᱨ ᱩ ᱨᱮ ᱢᱮᱱᱟᱜ ᱟᱠᱟᱫᱟ ᱮᱴᱟᱜ ᱡᱚᱱᱛᱚᱨ᱾ ᱱᱚᱣᱟᱴᱟᱜ ᱠᱩᱠᱞᱤ ᱱᱚᱢᱵᱟᱨ 8 ᱨᱮᱱᱟᱜ ᱥᱚᱦᱤ ᱞᱟᱹᱱᱟᱹᱭ ᱥᱮ ᱥᱚᱴᱷᱤᱠ ᱛᱮᱞᱟ ᱚᱠᱟᱴᱟᱜ ᱦᱩᱭᱩᱜᱼᱟ? ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱮᱵᱚᱝ ᱥᱚᱴᱷᱤᱠ ᱛᱮᱞᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱨᱚᱲ ᱞᱟᱹᱜᱤᱫ ᱛᱮᱫᱚ ᱦᱚᱲᱢᱚ ᱨᱮᱱᱟᱜ ᱵᱟᱠ ᱡᱚᱱᱛᱨᱚ ᱞᱟᱹᱠᱛᱤᱜᱼᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, 9 ᱱᱟᱢᱵᱟᱨ ᱠᱩᱠᱞᱤ᱾ 9 ᱱᱟᱢᱵᱟᱨ ᱠᱩᱠᱞᱤ ᱨᱮᱵᱚᱱ ᱧᱮᱞᱟ ᱡᱮ ᱥᱤᱠᱷᱚᱱ ᱩᱯᱚᱠᱚᱨᱚᱱ ᱦᱤᱥᱟᱹᱵ ᱛᱮ ᱢᱚᱰᱮᱞ ᱵᱮᱵᱚᱦᱟᱨ ᱮᱠᱟᱞ ᱞᱟᱹᱠᱛᱤ᱾ ᱮᱠᱟᱞ ᱞᱟᱹᱠᱛᱤ᱾ ᱚ ᱨᱮ ᱢᱮᱱᱟᱜ ᱟᱠᱟᱫᱟ ᱵᱟᱝ ᱧᱮᱧᱮᱞ ᱠᱚ ᱞᱟᱹᱜᱤᱫ, ᱟ ᱨᱮ ᱢᱮᱱᱟᱜ ᱟᱠᱟᱫᱟ ᱥᱟᱱᱟᱢ ᱠᱚ ᱞᱟᱹᱜᱤᱫ, ᱤ ᱨᱮ ᱢᱮᱱᱟᱜ ᱟᱠᱟᱫᱟ ᱫᱨᱤᱥᱴᱤ ᱡᱩᱠᱛᱚ ᱜᱤᱫᱽᱨᱟᱹ ᱠᱚ ᱞᱟᱹᱜᱤᱫ, ᱟᱨ ᱩ ᱨᱮ ᱢᱮᱱᱟᱜ ᱟᱠᱟᱫᱟ ᱵᱤᱥᱮᱥ ᱪᱟᱦᱤᱫᱟ ᱡᱩᱠᱛᱚ ᱜᱤᱫᱽᱨᱟᱹ ᱠᱚ ᱞᱟᱹᱜᱤᱫ᱾ ᱵᱤᱥᱮᱥ ᱪᱟᱦᱤᱫᱟ ᱡᱩᱠᱛᱚ ᱪᱟᱦᱤᱫᱟ ᱞᱟᱹᱜᱤᱫ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱠᱟᱴᱟᱜ? ᱡᱮ ᱚᱯᱥᱮᱱ ᱱᱟᱢᱵᱟᱨ, ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ, ᱡᱮ ᱵᱟᱝ ᱧᱮᱧᱮᱞ ᱜᱤᱫᱽᱨᱟᱹ ᱠᱚ ᱞᱟᱹᱜᱤᱫ ᱱᱚᱣᱟ ᱢᱚᱰᱮᱞ ᱥᱮ ᱢᱚᱰᱮᱞ ᱞᱟᱹᱠᱛᱤ ᱠᱟᱱᱟ᱾ ᱥᱤᱠᱷᱚᱱ ᱩᱯᱚᱠᱚᱨᱚᱱ ᱦᱤᱥᱟᱹᱵ ᱛᱮ ᱢᱚᱰᱮᱞ ᱵᱮᱵᱚᱦᱟᱨ ᱮᱠᱟᱞ ᱞᱟᱹᱠᱛᱤ ᱠᱟᱱᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱵᱟᱝ ᱧᱮᱧᱮᱞ ᱠᱚ ᱞᱟᱹᱜᱤᱫ, ᱦᱮᱸ ᱥᱮ᱾ ᱱᱚᱣᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 10 ᱨᱮᱵᱚᱱ ᱧᱮᱞᱟ ᱡᱮ ᱠᱩᱠᱞᱤ ᱱᱟᱢᱵᱟᱨ 10 ᱪᱮᱫ ᱞᱟᱹᱭᱫᱟᱭ ᱡᱮ ᱥᱚᱦᱚᱯᱟᱴᱷᱤ ᱯᱨᱚᱛᱤ ᱚᱠᱟ ᱞᱮᱠᱟᱱ ᱵᱮᱣᱦᱟᱨ? ᱩᱱᱠᱩᱭ ᱛᱟᱺᱜᱤ ᱠᱚᱣᱟ, ᱟᱨ ᱢᱮᱱᱟᱜ ᱠᱟᱫᱟ ᱩᱱᱠᱩ ᱥᱟᱶ ᱥᱟᱹᱜᱟᱹᱭ ᱛᱚᱯᱟᱜᱟ, ᱤ ᱨᱮ ᱢᱮᱱᱟᱜ ᱠᱟᱫᱟ ᱩᱱᱠᱩ ᱪᱮᱛᱟᱱ ᱡᱚᱛᱱᱚᱥᱤᱞᱚᱜᱼᱟᱭ, ᱟᱨ ᱩ ᱨᱮ ᱢᱮᱱᱟᱜ ᱠᱟᱫᱟ ᱩᱱᱠᱩ ᱪᱮᱛᱟᱱ ᱡᱚᱛᱱᱚᱥᱤᱞᱚᱜᱼᱟᱭ ᱟᱨ ᱢᱟᱲᱟᱝ ᱥᱮᱫ ᱪᱟᱞᱟᱣ ᱞᱟᱹᱜᱤᱫ ᱮ ᱜᱚᱲᱚ ᱟᱠᱚᱣᱟ᱾ ᱱᱚᱣᱟ ᱠᱚ ᱚᱯᱥᱮᱱ ᱢᱩᱫᱽᱨᱮ ᱚᱠᱟᱴᱟᱜ ᱥᱚᱴᱷᱤᱠ ᱚᱯᱥᱮᱱ ᱠᱟᱱᱟ ᱥᱮ ᱥᱚᱴᱷᱤᱠ ᱞᱟᱹᱱᱟᱹᱭ ᱠᱟᱱᱟ, ᱵᱟᱪᱷᱟᱣ ᱛᱟᱵᱚᱱ ᱯᱮ᱾ ᱥᱚᱦᱚᱯᱟᱴᱷᱤ ᱯᱨᱚᱛᱤ ᱦᱩᱭ ᱠᱚᱜᱼᱟ, ᱚᱱᱟ ᱨᱚ ᱦᱩᱭ ᱠᱚᱜᱼᱟ, ᱯᱨᱚᱛᱤ ᱚᱠᱟ ᱞᱮᱠᱟᱱ ᱵᱮᱣᱦᱟᱨ? ᱦᱮᱸ ᱥᱮ, ᱱᱚᱣᱟ ᱡᱟᱦᱟᱸ ᱯᱩᱱᱭᱟ ᱚᱯᱥᱮᱱ ᱢᱮᱱᱟᱜ ᱠᱟᱫᱟ, ᱱᱚᱣᱟ ᱯᱩᱱᱭᱟ ᱚᱯᱥᱮᱱ ᱠᱚ ᱢᱩᱫᱽᱨᱮ ᱚᱠᱟᱴᱟᱜ ᱥᱚᱴᱷᱤᱠ ᱞᱟᱹᱱᱟᱹᱭ ᱠᱟᱱᱟ ᱥᱮ ᱥᱚᱴᱷᱤᱠ ᱛᱮᱞᱟ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱥᱚᱴᱷᱤᱠ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱡᱮ ᱩ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ, ᱡᱮ ᱥᱚᱦᱚᱯᱟᱴᱷᱤ ᱪᱤᱠᱟᱹᱜᱼᱟᱭ, ᱩᱱᱠᱩ ᱪᱮᱛᱟᱱ ᱨᱮ ᱡᱚᱛᱱᱚᱥᱤᱞᱚᱜᱼᱟᱭ ᱟᱨ ᱢᱟᱲᱟᱝ ᱥᱮᱫ ᱪᱟᱞᱟᱣ ᱞᱟᱹᱜᱤᱫ ᱜᱚᱲᱚ ᱟᱠᱚᱣᱟᱭ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨ ᱠᱩᱠᱞᱤ ᱱᱟᱢᱵᱟᱨ 11 ᱨᱮᱵᱚᱱ ᱧᱮᱞᱟ᱾ ᱠᱩᱠᱞᱤ ᱱᱟᱢᱵᱟᱨ 11 ᱨᱮ ᱪᱮᱫ ᱞᱮᱫᱟᱭ? ᱟᱞᱮᱭᱟᱜ ᱱᱮᱦᱚᱨ, ᱟᱢ ᱢᱤᱫ ᱫᱷᱟᱣ ᱥᱚᱵᱷᱟ ᱨᱮ ᱦᱤᱡᱩᱜ ᱢᱮ᱾ ᱚᱠᱟ ᱞᱮᱠᱟᱱ ᱟᱹᱭᱟᱹᱛ ᱠᱟᱱᱟ? ᱚᱠᱟ ᱞᱮᱠᱟᱱ ᱟᱹᱭᱟᱹᱛ ᱠᱟᱱᱟ? ᱱᱚᱣᱟ ᱨᱮᱫᱚ ᱚᱯᱥᱮᱱ ᱚ ᱨᱮ ᱢᱮᱱᱟᱜ ᱠᱟᱫᱟ ᱚᱱᱩᱜᱽᱜᱟ ᱟᱹᱭᱟᱹᱛ, ᱟ ᱨᱮ ᱢᱮᱱᱟᱜ ᱠᱟᱫᱟ ᱱᱤᱨᱫᱮᱥ ᱟᱹᱭᱟᱹᱛ, ᱤ ᱨᱮ ᱢᱮᱱᱟᱜ ᱠᱟᱫᱟ ᱤᱛᱤᱵᱟᱪᱚᱠ ᱟᱹᱭᱟᱹᱛ, ᱟᱨ ᱩ ᱨᱮ ᱢᱮᱱᱟᱜ ᱠᱟᱫᱟ ᱤᱪᱪᱷᱟ ᱥᱩᱪᱚᱠ ᱟᱹᱭᱟᱹᱛ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ᱾ ᱟᱞᱮᱭᱟᱜ ᱱᱮᱦᱚᱨ, ᱟᱢ ᱢᱤᱫ ᱫᱷᱟᱣ ᱥᱚᱵᱷᱟ ᱨᱮ ᱦᱤᱡᱩᱜ ᱢᱮ᱾ ᱚᱠᱟ ᱞᱮᱠᱟᱱ ᱟᱹᱭᱟᱹᱛ ᱠᱟᱱᱟ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱡᱮ ᱪᱮᱫ ᱞᱮᱫᱟ, ᱤᱪᱪᱷᱟ ᱥᱩᱪᱚᱠ ᱟᱹᱭᱟᱹᱛ ᱠᱟᱱᱟ᱾ ᱦᱮᱡ ᱫᱚᱭ ᱦᱮᱡ ᱫᱟᱲᱮᱭᱟᱜᱼᱟ ᱟᱨ ᱵᱟᱝ ᱦᱚᱸ ᱵᱟᱝ ᱦᱮᱡ ᱫᱟᱲᱮᱭᱟᱜᱼᱟ᱾ ᱛᱟᱨ ᱢᱟᱱᱮ ᱢᱤᱫ ᱫᱷᱟᱣ ᱠᱚ ᱱᱮᱦᱚᱨᱟᱭ ᱠᱟᱱᱟ, ᱠᱤᱱᱛᱩ ᱩᱱᱤᱭᱟᱜ ᱤᱪᱪᱷᱟᱹ ᱡᱩᱫᱤ ᱦᱩᱭᱩᱜ ᱛᱟᱭᱟ ᱦᱤᱡᱩᱜᱼᱟᱭ, ᱟᱨ ᱵᱟᱝᱠᱷᱟᱱ ᱵᱟᱝ ᱦᱚᱸᱭ ᱦᱮᱡ ᱫᱟᱲᱮᱭᱟᱜᱼᱟ᱾ ᱚᱱᱟ ᱞᱮᱠᱟᱛᱮ ᱱᱚᱣᱟ ᱫᱚᱠᱚ ᱢᱮᱛᱟᱜ ᱠᱟᱱᱟ ᱡᱮ ᱤᱪᱪᱷᱟ ᱥᱩᱪᱚᱠ ᱟᱹᱭᱟᱹᱛ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱱᱟᱢᱵᱟᱨ 12 ᱨᱮᱵᱚᱱ ᱧᱮᱞᱟ ᱡᱮ 12 ᱨᱮ ᱞᱟᱛᱟᱨ ᱨᱮ ᱮᱢ ᱟᱠᱟᱱ ᱵᱟᱝᱞᱟ ᱚᱠᱠᱷᱚᱨ ᱠᱚ ᱚᱞ ᱪᱤᱠᱤ ᱛᱮ ᱚᱠᱟ ᱚᱠᱠᱷᱚᱨ ᱡᱩᱠᱛᱟᱠᱠᱷᱚᱨ ᱠᱟᱱᱟ ᱥᱮ ᱚᱠᱟ ᱚᱠᱠᱷᱚᱨ ᱡᱩᱠᱛᱟᱠᱠᱷᱚᱨ ᱠᱟᱛᱮᱫ ᱱᱚᱣᱟ ᱚᱠᱠᱷᱚᱨ ᱫᱚ ᱚᱞᱚᱜᱼᱟ᱾ ᱠᱚ ᱢᱮᱱᱟᱜ ᱟᱠᱟᱫᱟ, ᱠᱷᱚ ᱢᱮᱱᱟᱜ ᱟᱠᱟᱫᱟ, ᱞᱚ ᱢᱮᱱᱟᱜ ᱟᱠᱟᱫᱟ ᱟᱨ ᱫᱚᱱᱛᱚ ᱱᱚ ᱢᱮᱱᱟᱜ ᱟᱠᱟᱫᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱠᱷᱚ᱾ ᱱᱚᱣᱟ ᱫᱚ ᱚᱠ ᱥᱟᱶᱛᱮ ᱤᱦᱚ ᱡᱩᱠᱛᱚ ᱠᱟᱛᱮ ᱛᱚᱵᱮ ᱟᱱᱟᱜ ᱱᱚᱣᱟ ᱪᱤᱠᱟᱹᱜᱼᱟ, ᱠᱷᱚ ᱩᱪᱪᱟᱨᱚᱱᱚᱜᱼᱟ, ᱦᱮᱸ ᱥᱮ? ᱠᱷᱚ ᱫᱚ ᱩᱪᱪᱟᱨᱚᱱᱚᱜᱼᱟ, ᱠᱷᱚ ᱩᱪᱪᱟᱨᱚᱱᱚᱜᱼᱟ, ᱦᱮᱸ ᱥᱮ? ᱱᱚᱣᱟ ᱫᱚ ᱟᱠ ᱥᱟᱶᱛᱮ ᱤᱦᱚ ᱥᱮ ᱚᱦᱚᱫ ᱡᱟᱦᱟᱸ ᱡᱩᱠᱛᱚ ᱠᱟᱛᱮ ᱛᱚᱵᱮ ᱟᱱᱟᱜ ᱠᱷᱚ ᱩᱪᱪᱟᱨᱚᱱᱚᱜᱼᱟ᱾ ᱚᱞ ᱪᱤᱠᱤ ᱛᱮ ᱡᱚᱠᱷᱚᱱ ᱵᱚᱱ ᱚᱞᱟ ᱡᱟᱦᱟᱱᱟᱜ, ᱦᱮᱸ ᱥᱮ? ᱡᱮᱢᱚᱱ ᱠᱷᱟᱹᱡᱟᱹᱲᱤ ᱵᱚᱱ ᱚᱞᱟ, ᱠᱷᱟᱹᱡᱟᱹᱲᱤ ᱚᱞ ᱠᱚᱨᱛᱮ ᱜᱮᱞᱮ ᱪᱮᱫᱠᱟ ᱵᱚᱱ ᱚᱞᱟ ᱱᱚᱣᱟ? ᱠᱷᱟᱹᱡᱟᱹᱲᱤ, ᱦᱮᱸ ᱥᱮ? ᱱᱚᱝᱠᱟ ᱵᱚᱱ ᱚᱞᱟ, ᱛᱟᱦᱚᱞᱮ ᱱᱚᱣᱟ ᱫᱚ ᱠᱤᱱᱛᱩ ᱡᱚᱠᱷᱚᱱ ᱚᱱᱟ ᱵᱚᱱ ᱚᱞ ᱮᱫᱟ, ᱚᱱᱟ ᱡᱮ ᱱᱚᱣᱟ ᱞᱟᱹᱜᱤᱫ ᱛᱮ ᱚᱱᱟ ᱫᱚ ᱠᱷᱚ ᱦᱩᱭᱩᱜ ᱠᱟᱱᱟ, ᱱᱚᱣᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱢᱟ ᱮᱱᱠᱷᱟᱱ ᱱᱚᱣᱟ ᱪᱮᱱᱮᱞ ᱡᱟᱦᱟᱸᱭ ᱱᱟᱣᱟ ᱜᱮᱭᱟ ᱯᱮ, ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ ᱡᱚᱨᱩᱨ, ᱟᱨ ᱱᱚᱣᱟ ᱪᱮᱱᱮᱞ ᱧᱮᱞ ᱛᱟᱵᱚᱱ ᱯᱮ, ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱢᱟ ᱮᱱᱠᱷᱟᱱ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱦᱮᱱ ᱯᱮ᱾ ᱢᱟ ᱮᱱᱠᱷᱟᱱ ᱱᱤᱛᱚᱜ ᱫᱚ ᱱᱚᱣᱟ ᱪᱮᱱᱮᱞ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾